ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ ᱢᱩᱨᱢᱩ᱾ ᱧᱮᱞᱮᱫ ᱛᱟᱦᱮᱱ ᱯᱮ ᱟᱵᱚᱣᱟᱜ ᱱᱚᱣᱟ ᱟᱯᱱᱟᱨ ᱪᱮᱱᱮᱞ ᱥᱟᱱᱛᱟᱞᱤ ᱴᱤᱯᱥ᱾ ᱛᱚ ᱛᱮᱦᱮᱧᱟᱜ ᱵᱷᱤᱰᱤᱭᱳ ᱨᱮ ᱤᱧ ᱞᱟᱹᱭ ᱟᱯᱮᱭᱟᱹᱧ, ᱛᱮᱦᱮᱧᱟᱜ ᱵᱷᱤᱰᱤᱭᱳ ᱨᱮ ᱮᱢᱚᱱ ᱢᱤᱫᱴᱮᱱ ᱠᱟᱛᱷᱟᱧ ᱞᱟᱹᱭ ᱟᱯᱮᱭᱟ᱾ ᱧᱮᱞ ᱯᱮ, ᱟᱵᱚ ᱡᱮ ᱵᱷᱤᱰᱤᱭᱳ ᱛᱮᱭᱟᱨ ᱜᱮᱭᱟ ᱵᱚ, ᱚᱱᱮ ᱚᱱᱟ not made for kids ᱪᱮᱫᱟᱜ ᱥᱤᱞᱮᱠᱴ ᱜᱮᱭᱟ ᱵᱚ? ᱟᱨ ᱡᱟᱦᱟᱸᱭ ᱠᱟᱹᱴᱤᱡ ᱜᱤᱫᱽᱨᱟᱹ ᱞᱟᱹᱜᱤᱫ ᱪᱮᱱᱮᱞ ᱥᱤᱞᱮᱠᱴ ᱜᱮᱭᱟ ᱠᱚ, ᱪᱮᱫᱟᱜ ᱚᱱᱟ ᱨᱮ ᱤᱱᱠᱟᱢ ᱠᱚᱢ ᱦᱩᱭᱩᱜ ᱜᱮᱭᱟ? ᱡᱟᱦᱟᱸᱭ ᱢᱟᱱᱮ ᱢᱮᱰ ᱯᱷᱚᱨ ᱠᱤᱰᱥ ᱥᱤᱞᱮᱠᱴ ᱜᱮᱭᱟ ᱠᱚ, ᱤᱭᱮᱥ ᱠᱚᱨᱟᱭ ᱜᱮᱭᱟ, ᱩᱱᱠᱩᱣᱟᱜ ᱪᱮᱱᱮᱞ ᱨᱮ ᱪᱮᱫᱟᱜ ᱤᱱᱠᱟᱢ ᱠᱚᱢ ᱦᱩᱭᱩᱜ ᱜᱮᱭᱟ? ᱚᱱᱟᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱞᱟᱹᱭ ᱟᱯᱮ ᱠᱟᱱᱟ᱾ ᱧᱮᱞ ᱯᱮ ᱜᱟᱛᱮ ᱠᱚ, ᱪᱮᱫᱟᱜ ᱥᱮ ᱧᱮᱞ ᱢᱮ, ᱡᱟᱦᱟᱸᱭ ᱢᱤᱫᱴᱮᱱ ᱵᱷᱤᱰᱤᱭᱳ ᱛᱮᱭᱟᱨᱟᱢ ᱥᱮ ᱟᱢ ᱡᱩᱫᱤ ᱦᱚᱯᱚᱱ ᱜᱤᱫᱽᱨᱟᱹ ᱞᱟᱹᱜᱤᱫ ᱛᱮᱭᱟᱨᱟᱢ ᱥᱮ ᱠᱟᱹᱴᱤᱡ ᱜᱤᱫᱽᱨᱟᱹ ᱞᱟᱹᱜᱤᱫ ᱛᱮᱭᱟᱨᱟᱢ, ᱟᱢᱟᱜ ᱪᱮᱱᱮᱞ ᱨᱮᱫᱚ ᱚᱴᱳᱢᱮᱴᱤᱠᱞᱤ ᱤᱱᱠᱟᱢ ᱠᱚᱢ ᱦᱤᱡᱩᱜᱼᱟ᱾ ᱟᱢ ᱡᱟᱦᱟᱸ ᱠᱮᱴᱟᱜᱚᱨᱤ ᱨᱮᱱᱟᱜ ᱜᱮ, ᱦᱤᱱᱫᱤ ᱛᱮᱭᱟᱨ ᱢᱮ ᱟᱨ ᱵᱟᱝᱞᱟ ᱛᱮᱭᱟᱨ ᱢᱮ ᱟᱨ ᱤᱝᱞᱤᱥ ᱛᱮᱭᱟᱨ ᱢᱮ ᱟᱨ ᱚᱞᱪᱤᱠᱤ ᱛᱮᱭᱟᱨ ᱢᱮ ᱥᱮ ᱥᱟᱱᱛᱟᱞᱤ ᱛᱮ ᱛᱮᱭᱟᱨ ᱢᱮ, ᱡᱟᱦᱟᱸ ᱞᱮᱝᱜᱩᱭᱮᱡᱽ ᱛᱮᱜᱮ ᱵᱷᱤᱰᱤᱭᱳ ᱛᱮᱭᱟᱨ ᱢᱮ, ᱚᱱᱟ ᱫᱚ ᱤᱱᱠᱟᱢ ᱠᱚᱢ ᱦᱩᱭᱩᱜ ᱜᱮᱭᱟ᱾ ᱪᱮᱫᱟᱜ ᱦᱤᱡᱩᱜ ᱜᱮᱭᱟ? ᱚᱱᱟ ᱢᱟ ᱤᱭᱩᱴᱩᱵᱽ ᱥᱟᱵ ᱥᱟᱵ ᱜᱮ ᱞᱟᱹᱭ ᱠᱟᱫᱟ᱾ ᱚᱱᱟ ᱠᱷᱟᱹᱛᱤᱨ ᱛᱮ ᱤᱭᱩᱴᱩᱵᱽ ᱠᱳᱯᱟ ᱟᱯᱰᱮᱴ ᱟᱹᱜᱩ ᱠᱟᱫᱟᱭ, ᱡᱟᱦᱟᱸ ᱫᱚ ᱢᱮᱰ ᱯᱷᱚᱨ ᱠᱤᱰᱥ ᱟᱨ not made for kids, ᱡᱟᱦᱟᱸᱴᱟᱜ ᱜᱮ ᱢᱤᱫᱴᱮᱱ ᱥᱤᱞᱮᱠᱴ ᱦᱩᱭᱩᱜ ᱛᱟᱢᱟ᱾ ᱟᱨ ᱵᱩᱡᱽ ᱫᱟᱲᱮᱭᱟᱜ ᱠᱟᱱᱟᱢ ᱪᱮᱫᱟᱜ ᱠᱚᱢ ᱦᱩᱭᱩᱜᱼᱟ ᱤᱱᱠᱟᱢ᱾ ᱥᱟᱵ ᱢᱮ ᱟᱢ ᱡᱟᱦᱟᱸ ᱵᱷᱤᱰᱤᱭᱳ ᱛᱮᱭᱟᱨ ᱠᱟᱫᱟᱢ, ᱛᱚ ᱚᱱᱟ ᱵᱷᱤᱰᱤᱭᱳ ᱨᱮ ᱟᱢ ᱮᱰᱴᱟᱜ ᱵᱟᱹᱭᱥᱟᱹᱭᱟᱢ ᱴᱷᱤᱠ ᱜᱮᱭᱟ, ᱛᱚᱵᱮ ᱠᱟᱹᱴᱤᱡ ᱜᱤᱫᱽᱨᱟᱹ ᱞᱟᱹᱜᱤᱫ ᱢᱟ ᱟᱹᱰᱤ ᱟᱭᱢᱟ ᱮᱰ ᱢᱟ ᱵᱟᱹᱪᱩᱜᱼᱟ, ᱛᱚᱵᱮ ᱥᱮᱬᱟ ᱞᱟᱹᱜᱤᱫ ᱠᱷᱟᱱ ᱫᱚ ᱟᱹᱰᱤ ᱟᱭᱢᱟ ᱮᱰ ᱛᱟᱦᱮᱸ ᱠᱟᱱᱟ, ᱛᱚ ᱚᱱᱟ ᱮᱰ ᱠᱚ ᱵᱟᱹᱭᱥᱟᱹ ᱫᱟᱲᱮᱭᱟᱜᱼᱟ, ᱠᱤᱱᱛᱩ ᱠᱟᱹᱴᱤᱡ ᱜᱤᱫᱽᱨᱟᱹ ᱞᱟᱹᱜᱤᱫ ᱢᱟ ᱡᱷᱚᱛᱚ ᱮᱰ ᱢᱟ ᱵᱟᱹᱭᱥᱟᱹ ᱵᱟᱝ ᱫᱟᱲᱮᱭᱟᱜᱼᱟᱢ᱾ ᱛᱚ ᱡᱟᱦᱟᱸ ᱡᱟᱦᱟᱸ ᱮᱰ ᱧᱟᱢᱚᱜᱼᱟ, ᱚᱱᱟ ᱚᱱᱟ ᱮᱰ ᱜᱮ ᱟᱢ ᱱᱚᱰᱮ ᱵᱟᱹᱭᱥᱟᱹ ᱫᱟᱲᱮᱭᱟᱜᱼᱟᱢ᱾ ᱠᱟᱹᱴᱤᱡ ᱜᱤᱫᱽᱨᱟᱹ ᱡᱟᱦᱟᱸ ᱪᱮᱱᱮᱞ ᱠᱟᱱᱟ, ᱠᱟᱨᱴᱩᱱ ᱪᱮᱱᱮᱞ ᱦᱩᱭᱩᱜ, ᱡᱟᱦᱟᱸ ᱪᱮᱱᱮᱞ ᱦᱩᱭᱩᱜ, ᱠᱟᱹᱴᱤᱡ ᱜᱤᱫᱽᱨᱟᱹ ᱞᱟᱹᱜᱤᱫ ᱡᱟᱦᱟᱸᱭ ᱵᱷᱤᱰᱤᱭᱳ ᱠᱚᱨᱟᱣ ᱠᱚ, ᱚᱱᱟ ᱚᱱᱟ ᱮᱰ ᱨᱮ ᱠᱚᱢ ᱮᱰ ᱵᱟᱹᱭᱥᱟᱹ ᱫᱟᱲᱮᱭᱟᱜᱼᱟᱢ᱾ ᱠᱚᱢ ᱮᱰ ᱵᱟᱹᱭᱥᱟᱹ ᱠᱷᱟᱹᱛᱤᱨ ᱛᱮ ᱚᱱᱟ ᱥᱚᱵ ᱪᱮᱱᱮᱞ ᱨᱮᱫᱚ ᱤᱱᱠᱟᱢ ᱠᱚ ᱠᱚᱢ ᱦᱩᱭᱩᱜ ᱜᱮᱭᱟ᱾ ᱱᱚᱣᱟ ᱫᱚ ᱥᱟᱹᱨᱤ ᱠᱟᱛᱷᱟ ᱠᱟᱱᱟ᱾ ᱧᱮᱞᱟᱢ, ᱟᱹᱰᱤ ᱟᱭᱢᱟ ᱦᱚᱲ ᱥᱮ ᱟᱹᱰᱤ ᱟᱭᱢᱟ ᱠᱨᱤᱭᱮᱴᱟᱨ ᱠᱟᱹᱴᱤᱡ ᱜᱤᱫᱽᱨᱟᱹ, ᱢᱮᱰ ᱯᱷᱚᱨ ᱠᱤᱰᱥ ᱥᱤᱞᱮᱠᱴ ᱠᱷᱟᱹᱛᱤᱨ ᱛᱮ ᱟᱹᱰᱤ ᱠᱨᱤᱭᱮᱴᱟᱨ ᱜᱮ ᱠᱚᱢ ᱠᱟᱱᱟ ᱠᱚ ᱱᱮᱛᱟᱨ᱾ ᱟᱯᱮ ᱧᱮᱞ ᱫᱟᱲᱮᱭᱟᱜᱼᱟ ᱯᱮ, ᱢᱟᱱᱮ ᱡᱟᱦᱟᱸᱭ ᱠᱟᱹᱴᱤᱡ ᱜᱤᱫᱽᱨᱟᱹ ᱠᱚ ᱞᱟᱹᱜᱤᱫ ᱪᱮᱱᱮᱞ ᱵᱮᱱᱟᱣ ᱠᱟᱜᱼᱟ ᱠᱚ, ᱢᱟᱲᱟᱝ ᱯᱩᱭᱞᱩ ᱯᱩᱭᱞᱩ ᱟᱹᱰᱤ ᱜᱟᱱ ᱱᱚᱝᱠᱟ ᱪᱮᱱᱮᱞ ᱛᱟᱦᱮᱸ ᱠᱟᱱᱟ, ᱱᱮᱛᱟᱨ ᱧᱮᱞ ᱢᱮ ᱩᱱᱟᱹᱜ ᱠᱚᱢ ᱩᱛᱟᱹᱨ ᱟᱠᱟᱱᱟ᱾ ᱪᱮᱫᱟᱜ ᱥᱮ ᱯᱩᱨᱟᱹ ᱢᱤᱫᱴᱤᱝ ᱠᱟᱹᱴᱤᱡ ᱜᱤᱫᱽᱨᱟᱹ ᱞᱟᱹᱜᱤᱫ ᱢᱤᱫᱴᱤᱝ ᱡᱚᱠᱷᱚᱱ ᱪᱮᱱᱮᱞ ᱠᱨᱤᱭᱮᱴ ᱮᱜᱼᱟᱢ ᱥᱮ ᱠᱟᱹᱴᱤᱡ ᱜᱤᱫᱽᱨᱟᱹ ᱢᱤᱫᱴᱤᱝ ᱵᱷᱤᱰᱤᱭᱳ, ᱡᱟᱦᱟᱸ ᱟᱢᱟᱜ ᱵᱷᱤᱰᱤᱭᱳ ᱧᱮᱞ ᱠᱟᱛᱮ ᱥᱮᱬᱟᱭᱟᱠᱚ, ᱛᱚ ᱚᱱᱟ ᱵᱷᱤᱰᱤᱭᱳ ᱨᱮ ᱥᱮᱨᱚᱠᱚᱢ ᱮᱰ ᱢᱟ ᱵᱟᱹᱭᱥᱟᱹᱣ ᱵᱟᱝ ᱫᱟᱲᱮᱭᱟᱜᱼᱟᱢ᱾ ᱚᱱᱟ ᱠᱷᱟᱹᱛᱤᱨ ᱛᱮ ᱥᱮᱨᱚᱠᱚᱢ ᱮᱰ ᱵᱟᱝ ᱵᱟᱹᱭᱥᱟᱹᱣ ᱫᱟᱲᱮᱭᱟᱜ ᱠᱷᱟᱹᱛᱤᱨ ᱛᱮ ᱱᱚᱣᱟ ᱟᱜᱮ ᱫᱚ ᱪᱤᱠᱟᱹ ᱞᱮᱱᱟ, ᱢᱟᱱᱮ ᱠᱟᱹᱴᱤᱡ ᱜᱤᱫᱽᱨᱟᱹ ᱦᱩᱭᱩᱜ, ᱥᱮᱬᱟ ᱦᱚᱲ ᱞᱟᱹᱜᱤᱫ ᱡᱟᱦᱟᱸ ᱪᱮᱱᱮᱞ ᱜᱮ ᱦᱩᱭᱩᱜ, ᱟᱜᱮ ᱫᱚ ᱱᱚᱝᱠᱟ ᱨᱩᱞᱥ ᱵᱟᱝ ᱛᱟᱦᱮᱸ ᱠᱟᱱᱟ᱾ ᱛᱚ ᱟᱠᱚ ᱯᱩᱭᱞᱩ ᱯᱩᱭᱞᱩ ᱱᱚᱝᱠᱟ ᱫᱚ ᱵᱟᱝ ᱛᱟᱦᱮᱸ ᱠᱟᱱᱟ, ᱛᱚᱵᱮ ᱱᱤᱭᱟᱹ 2019 ᱥᱟᱞ ᱠᱷᱚᱱᱟᱜ ᱜᱮ ᱡᱟᱥᱴ ᱥᱴᱟᱨᱴ ᱟᱠᱟᱱᱟ᱾ ᱟᱫᱚ ᱢᱮᱰ ᱯᱷᱚᱨ ᱠᱤᱰᱥ ᱟᱨ not made for kids ᱚᱱᱟ 2019 ᱥᱟᱞ ᱠᱷᱚᱱᱟᱜ ᱜᱮ ᱡᱟᱥᱴ ᱥᱴᱟᱨᱴ ᱟᱠᱟᱱᱟ᱾ ᱛᱚᱵᱮ ᱱᱤᱛᱚᱜ ᱦᱚᱸ ᱦᱮᱱᱟᱜ ᱜᱮᱭᱟ, ᱟᱨ ᱠᱳᱯᱟ ᱟᱯᱰᱮᱴ ᱱᱚᱣᱟ ᱫᱚ ᱟᱹᱜᱩ ᱠᱟᱫᱟᱭ ᱟᱨ ᱱᱚᱣᱟ ᱫᱚ ᱛᱟᱦᱮᱱ ᱜᱮᱭᱟ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ ᱪᱮᱫᱟᱜ᱾ ᱛᱚ ᱪᱮᱫ ᱞᱮᱠᱟ ᱠᱟᱛᱮ ᱥᱤᱞᱮᱠᱴ ᱦᱩᱭᱩᱜᱼᱟ, ᱚᱱᱟ ᱠᱚᱢᱟ ᱤᱧᱟᱹᱜ ᱵᱷᱤᱰᱤᱭᱳ ᱨᱮ ᱪᱮᱫ ᱞᱮᱠᱟ ᱠᱟᱛᱮ ᱢᱮᱰ ᱯᱷᱚᱨ ᱠᱤᱰᱥ ᱟᱨ not made for kids, ᱚᱠᱟ ᱥᱤᱞᱮᱠᱴ ᱦᱩᱭᱩᱜᱼᱟ, ᱚᱠᱟ ᱥᱤᱞᱮᱠᱴ ᱞᱮᱠᱷᱟᱱ ᱵᱷᱟᱜᱤ ᱦᱩᱭᱩᱜᱼᱟ, ᱚᱱᱟ ᱢᱟ ᱵᱟᱲᱟᱭ ᱜᱮᱭᱟ ᱯᱮ᱾ ᱚᱠᱚᱭ ᱚᱠᱟ ᱵᱷᱤᱰᱤᱭᱳ ᱧᱮᱞ ᱟᱠᱚ, ᱚᱱᱟ ᱦᱤᱥᱟᱹᱵ ᱛᱮ ᱟᱯᱮ ᱱᱚᱝᱠᱟ ᱥᱤᱞᱮᱠᱴ ᱯᱮ, ᱟᱯᱮ ᱚᱠᱟ ᱠᱮᱴᱟᱜᱚᱨᱤ ᱨᱮᱱᱟᱜ ᱵᱷᱤᱰᱤᱭᱳ ᱪᱮᱱᱮᱞ ᱟᱲᱟᱜ ᱠᱟᱫᱟ ᱯᱮ, ᱛᱚ ᱟᱯᱮ ᱱᱚᱝᱠᱟ ᱠᱮᱴᱟᱜᱚᱨᱤ ᱨᱮᱱᱟᱜ ᱚᱠᱟ ᱪᱮᱱᱮᱞ, ᱱᱚᱣᱟ ᱜᱮ ᱚᱴᱳᱢᱮᱴᱤᱠᱞᱤ ᱥᱤᱞᱮᱠᱴ ᱯᱮ᱾ ᱡᱟᱦᱟᱸᱭ ᱡᱩᱫᱤ ᱥᱤᱞᱮᱠᱴ ᱵᱟᱝ ᱯᱮ ᱵᱟᱲᱟᱭᱟ, ᱯᱤᱱ ᱟᱭ ᱵᱚᱴᱚᱱ ᱵᱟᱝ ᱰᱤᱥᱠᱨᱤᱯᱥᱚᱱ ᱵᱚᱠᱥ ᱨᱮ ᱞᱤᱝᱠ ᱠᱚ, ᱱᱚᱰᱮ ᱠᱷᱚᱱ ᱟᱯᱮ ᱥᱮᱬᱟ ᱦᱮᱡ ᱫᱟᱲᱮᱭᱟᱜᱼᱟ ᱯᱮ᱾ ᱛᱚ ᱵᱩᱡᱽ ᱫᱟᱲᱮᱭᱟᱜ ᱠᱟᱱᱟ ᱯᱮ ᱪᱮᱫᱟᱜ ᱚᱱᱟ ᱢᱮᱰ ᱯᱷᱚᱨ ᱠᱤᱰᱥ ᱨᱮ ᱪᱮᱫᱟᱜ ᱤᱱᱠᱟᱢ ᱠᱚᱢ ᱦᱩᱭᱩᱜ ᱜᱮᱭᱟ, ᱚᱱᱟ ᱠᱷᱟᱹᱛᱤᱨ ᱛᱮ ᱤᱱᱟᱹ ᱥᱚᱵ ᱪᱮᱱᱮᱞ ᱨᱮᱫᱚ ᱤᱱᱠᱟᱢ ᱴᱟᱜ ᱠᱚᱢ ᱦᱩᱭᱩᱜ ᱜᱮᱭᱟ᱾ ᱤᱧ ᱚᱠᱟ ᱠᱚ ᱠᱟᱛᱷᱟ ᱜᱤᱧ ᱞᱟᱹᱭ ᱠᱮᱫ ᱫᱚ, ᱚᱱᱟ ᱥᱚᱵ ᱪᱮᱱᱮᱞ ᱨᱮᱫᱚ ᱡᱷᱚᱛᱚ ᱮᱰᱵᱷᱮᱴᱟᱭᱤᱡᱽ ᱵᱟᱠᱚ ᱥᱳᱭ ᱜᱮᱭᱟ ᱠᱚ᱾ ᱟᱨ ᱡᱟᱦᱟᱸ ᱟᱹᱰᱤ ᱜᱟᱱ ᱦᱚᱭᱛᱳ ᱮᱰᱵᱷᱮᱴᱟᱭᱡᱟᱨ ᱢᱮᱱᱟᱜ ᱠᱚᱣᱟ ᱥᱮ ᱢᱤᱫᱴᱤᱝ ᱮᱰᱵᱷᱮᱴᱟᱭᱤᱡᱽ ᱟᱢ ᱥᱟᱢ ᱡᱟᱦᱟᱸᱭ ᱠᱟᱹᱴᱤᱡ ᱜᱤᱫᱽᱨᱟᱹ ᱞᱟᱹᱜᱤᱫ ᱵᱷᱤᱰᱤᱭᱳ ᱛᱮᱭᱟᱨᱟ, ᱩᱱᱤᱭᱟᱜ ᱵᱷᱤᱰᱤᱭᱳ ᱨᱮᱢᱟ ᱮᱰ ᱮᱢ ᱮᱜᱼᱟᱭ, ᱢᱤᱫᱴᱤᱝ ᱵᱟᱨᱭᱟ ᱮᱢ ᱠᱮᱫᱟᱭ, ᱦᱚᱭᱛᱳ ᱚᱱᱠᱟ ᱟᱨ ᱟᱹᱰᱤ ᱟᱭᱢᱟ ᱮᱰ ᱦᱮᱱᱟᱜᱼᱟ᱾ ᱡᱷᱚᱛᱚ ᱮᱰ ᱢᱟ ᱮᱠᱪᱩᱭᱮᱞᱤ ᱠᱟᱹᱴᱤᱡ ᱜᱤᱫᱽᱨᱟᱹ ᱞᱟᱹᱜᱤᱫ ᱢᱟ ᱵᱟᱝ ᱠᱟᱱᱟ, ᱮᱠᱪᱩᱭᱮᱞᱤ ᱡᱷᱚᱛᱚ ᱮᱰ ᱢᱟ ᱥᱮᱬᱟ ᱦᱚᱲ ᱞᱟᱹᱜᱤᱫ ᱡᱷᱚᱛᱚ ᱮᱰ ᱧᱮᱞ ᱫᱟᱲᱮᱭᱟᱜᱼᱟ ᱠᱚ, ᱠᱤᱱᱛᱩ ᱠᱟᱹᱴᱤᱡ ᱜᱤᱫᱽᱨᱟᱹ ᱢᱟ ᱵᱟᱠᱚ ᱧᱮᱞ ᱫᱟᱲᱮᱭᱟᱜᱼᱟ᱾ ᱟᱨ ᱚᱱᱟ ᱠᱷᱟᱹᱛᱤᱨ ᱛᱮ ᱮᱰ ᱠᱚ ᱠᱚᱢ ᱢᱟᱨᱟᱭ ᱛᱮᱠᱚ ᱚᱱᱟ ᱪᱮᱱᱮᱞ ᱨᱮᱫᱚ ᱤᱱᱠᱟᱢ ᱠᱚᱢ ᱦᱤᱡᱩᱜ ᱜᱮᱭᱟ᱾ ᱛᱚ ᱵᱩᱡᱽ ᱫᱟᱲᱮ ᱠᱟᱫᱟ ᱯᱮ᱾